ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱫᱚ ᱠᱟᱹᱴᱤᱡ ᱢᱟᱪᱷᱟ ᱠᱩᱠᱞᱤ ᱛᱮᱞᱟ ᱵᱚᱱ ᱧᱮᱞᱟ, ᱡᱟᱦᱟᱸ ᱨᱮᱱᱟᱜ ᱡᱩᱲᱩ ᱠᱚᱫᱚ 2 ᱢᱮᱱᱟᱜ ᱟᱠᱟᱫᱟ, ᱥᱮ ᱯᱷᱩᱞ ᱢᱟᱨᱠ ᱫᱚ 2᱾ ᱛᱟᱦᱞᱮ ᱚᱱᱟ ᱠᱚᱵᱚᱱ ᱜᱟᱞᱢᱟᱨᱟᱣᱟ, ᱚᱱᱟ ᱠᱚᱵᱚᱱ ᱧᱮᱞᱟ᱾ ᱡᱟᱦᱟᱸ ᱯᱟᱹᱦᱤᱞᱟᱜ, ᱱᱤᱭᱟᱹ ᱪᱮᱯᱴᱟᱨ ᱨᱮᱱᱟᱜ ᱯᱟᱹᱦᱤᱞᱟᱜ 2 ᱡᱩᱲᱩ ᱨᱮᱱᱟᱜ ᱠᱩᱠᱞᱤ ᱛᱮᱞᱟ ᱫᱚᱵᱚᱱ ᱧᱮᱞᱟ᱾ ᱚᱱᱟ ᱫᱚ ᱦᱩᱭᱩᱜ ᱠᱟᱱᱟ, ᱵᱟᱱ ᱡᱟᱲᱦᱟᱣ ᱥᱮ ᱴᱟᱭᱰᱟᱞ ᱵᱳᱨᱮ ᱚᱠᱟ ᱠᱚ ᱢᱮᱛᱟᱜᱼᱟ? ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱥᱟᱨᱮᱨ ᱠᱚᱴᱟᱞ ᱚᱠᱛᱚ ᱫᱚᱨᱭᱟ ᱨᱮᱱᱟᱜ ᱫᱟᱜ ᱟᱹᱰᱤ ᱡᱳᱨ ᱛᱮ ᱱᱟᱹᱭ ᱨᱮ ᱥᱮᱱ ᱞᱮᱱᱠᱷᱟᱱ ᱥᱮ ᱵᱚᱞᱚ ᱞᱮᱱᱠᱷᱟᱱ, ᱩᱱ ᱡᱚᱠᱷᱟᱱ ᱵᱷᱟᱴᱟ ᱨᱮᱱᱟᱜ ᱥᱩᱛ ᱨᱩᱠᱷᱤᱭᱟᱹᱣ ᱛᱮ ᱟᱨ ᱵᱟᱱᱟᱨ ᱵᱟᱸᱫᱷ ᱨᱮᱱᱟᱜ ᱨᱩᱠᱷᱤᱭᱟᱹᱣ ᱟᱠᱟᱱᱟᱜ ᱛᱮ ᱡᱳᱣᱟᱨ ᱨᱮᱱᱟᱜ ᱫᱟᱜ ᱟᱨᱦᱚᱸ ᱰᱷᱮᱨ ᱜᱮ ᱯᱷᱩᱞᱟᱹᱣ ᱨᱟᱠᱟᱵᱼᱟ ᱟᱨ ᱥᱤᱫᱩᱯ ᱵᱷᱤᱛ ᱥᱮ ᱯᱟᱹᱪᱨᱤ ᱞᱮᱠᱟ ᱛᱮᱭᱟᱨᱚᱜᱼᱟ᱾ ᱱᱚᱝᱠᱟᱱ ᱵᱩᱥᱟᱹᱲᱟᱱ ᱩᱢᱡᱷᱟᱹᱣ ᱜᱮ ᱡᱳᱣᱟᱨᱤ ᱰᱩᱵᱟᱹ ᱠᱚ ᱢᱮᱛᱟᱜᱼᱟ, ᱥᱮ ᱡᱳᱣᱟᱨᱤ ᱰᱩᱵᱟᱹ ᱠᱚ ᱢᱮᱛᱟᱜᱼᱟ᱾ ᱱᱟᱹᱭ ᱱᱤᱭᱟᱹ ᱰᱩᱵᱟᱹ ᱵᱚᱞᱚᱱ ᱚᱠᱛᱮ ᱦᱟᱹᱱᱰᱨᱟᱹᱣ ᱞᱮᱠᱟ ᱟᱸᱡᱚᱢᱚᱜ ᱛᱮ ᱱᱚᱣᱟ ᱫᱚ ᱵᱟᱱ ᱡᱟᱲᱦᱟᱣ ᱠᱚ ᱢᱮᱛᱟᱜᱼᱟ᱾ ᱚᱨᱛᱷᱟᱛ ᱱᱟᱹᱭ ᱨᱮ ᱡᱚᱠᱷᱚᱱ ᱱᱤᱭᱟᱹ ᱫᱟᱜ ᱵᱚᱞᱚᱜᱼᱟ, ᱦᱟᱹᱱᱰᱨᱟᱹᱣ ᱟᱛᱮ ᱡᱚᱠᱷᱚᱱ ᱦᱤᱡᱩᱜᱼᱟ, ᱟᱫᱚ ᱚᱱᱟ ᱠᱟᱠᱷᱟᱱᱟᱜ ᱛᱮ ᱱᱤᱭᱟᱹ ᱫᱚ ᱵᱟᱱ ᱡᱟᱲᱦᱟᱣ ᱠᱚ ᱢᱮᱛᱟᱜᱼᱟ᱾ ᱱᱤᱭᱟᱹ ᱠᱚᱫᱚ ᱚᱠᱟ ᱠᱚ ᱡᱟᱭᱜᱟ ᱨᱮ ᱧᱮᱞ ᱧᱟᱢᱚᱜᱼᱟ? ᱡᱮᱢᱚᱱ ᱱᱤᱭᱟᱹ ᱠᱚᱫᱚ ᱯᱚᱥᱪᱤᱢ ᱵᱚᱝᱜᱚ ᱨᱮᱱᱟᱜ ᱦᱩᱜᱽᱞᱤ, ᱤᱝᱞᱮᱱᱰ ᱨᱮᱱᱟᱜ ᱴᱮᱢᱥ, ᱵᱨᱟᱡᱤᱞ ᱨᱮᱱᱟᱜ ᱟᱢᱟᱡᱚᱱ ᱨᱮ ᱱᱚᱝᱠᱟᱱᱟᱜ ᱠᱚᱫᱚ ᱧᱮᱞ ᱧᱟᱢᱚᱜᱼᱟ᱾ ᱪᱮ ᱥᱟᱬᱟᱥᱟᱬᱤ ᱵᱟᱱ ᱥᱮ ᱵᱩᱞ ᱵᱟᱱᱥ, ᱥᱮ ᱚᱱᱮ ᱥᱟᱬ ᱵᱟᱠᱚ ᱢᱮᱛᱟ ᱠᱚᱣᱟ, ᱰᱟᱝᱨᱟ ᱥᱟᱬ, ᱚᱱᱟ ᱥᱟᱬᱟᱥᱟᱬᱤ ᱰᱩᱵᱟᱹ ᱚᱠᱟᱴᱟᱜ ᱠᱚ ᱢᱮᱛᱟᱜ ᱠᱟᱱᱟ? ᱛᱟᱦᱞᱮ ᱚᱱᱟ ᱵᱚᱱ ᱧᱮᱞᱟ᱾ ᱚᱱᱟ ᱫᱚᱭ ᱢᱮᱱᱫᱟ, ᱡᱟᱹᱯᱤᱫ ᱨᱤᱛᱩ ᱨᱮ ᱵᱤᱥᱮᱥ ᱚᱠᱛᱚ ᱨᱮ ᱥᱟᱲᱮᱨ ᱠᱚᱴᱟᱞ ᱦᱩᱭᱩᱜ ᱡᱚᱠᱷᱚᱡ ᱫᱟᱜ ᱯᱷᱩᱞᱟᱹᱣ ᱩᱱᱟᱹᱜ ᱜᱮ ᱰᱷᱮᱨ ᱟᱛᱟᱨᱚᱜᱼᱟ ᱡᱮ ᱱᱚᱣᱟ ᱴᱷᱟᱶ ᱫᱚ ᱵᱟᱨᱭᱟ ᱢᱟᱨᱟᱝ ᱥᱟᱬ, ᱢᱟᱱᱮ ᱞᱟᱹᱴᱩ ᱞᱟᱹᱴᱩ ᱥᱟᱬ ᱠᱤᱱ ᱞᱟᱹᱲᱦᱟᱹᱭᱟᱱ ᱚᱠᱛᱚ ᱥᱟᱶ ᱱᱤᱭᱟᱹ ᱫᱚᱠᱚ ᱪᱤᱠᱟᱹᱣ ᱠᱟᱫᱟ, ᱛᱩᱞᱟᱹ ᱡᱚᱠᱷᱟᱣ ᱠᱟᱫᱟ᱾ ᱚᱱᱟ ᱠᱟᱠᱷᱟᱱᱟᱜ ᱛᱮ ᱱᱤᱭᱟᱹ ᱠᱚᱴᱟᱞ ᱨᱮᱱᱟᱜ ᱱᱚᱣᱟ ᱴᱷᱟᱶ ᱫᱚ ᱵᱩᱞ ᱵᱟᱸᱫᱷ ᱥᱮ ᱥᱟᱬᱟᱥᱟᱹᱲᱤ ᱵᱟᱸᱫᱷ ᱥᱮ ᱥᱟᱬᱟᱥᱟᱹᱲᱤ ᱵᱟᱸᱫᱷ ᱰᱩᱵᱟᱹ ᱠᱚ ᱢᱮᱛᱟᱜᱼᱟ᱾ ᱛᱟᱨᱯᱚᱨᱮ ᱱᱟᱜ ᱟᱵᱟᱨ ᱫᱚᱥᱨᱟ ᱨᱮᱱᱟᱜ ᱠᱩᱠᱞᱤ ᱫᱚ ᱦᱩᱭᱩᱜ ᱠᱟᱱᱟ ᱪᱮᱫ? ᱚᱱᱟ ᱫᱚᱥᱟᱨ, ᱚᱱᱟ ᱛᱮᱥᱟᱨᱟᱜ ᱫᱚ ᱦᱩᱭᱩᱜ ᱠᱟᱱᱟ ᱪᱮᱫ? ᱛᱟᱹᱯᱩᱜ ᱫᱩᱢᱦᱤ ᱚᱠᱟ ᱠᱚ ᱢᱮᱛᱟᱜᱼᱟ? ᱥᱟᱵᱢᱟᱨᱡᱽᱰ ᱵᱮᱝᱠ ᱚᱠᱟ ᱠᱚ ᱢᱮᱛᱟᱜᱼᱟ? ᱨᱮᱭᱟᱲ ᱥᱩᱛ ᱥᱟᱶ ᱪᱟᱢᱯᱤᱞ ᱦᱤᱡᱩᱜ ᱟᱨᱮᱞ ᱵᱩᱨᱩ ᱞᱚᱞᱚ ᱥᱩᱛ ᱨᱮᱱᱟᱜ ᱡᱟᱜ ᱨᱮ ᱦᱮᱡ ᱞᱮᱱᱠᱷᱟᱱ ᱥᱮ ᱦᱮᱡ ᱚᱠᱛᱮ ᱚᱱᱟᱛᱮ ᱟᱨᱮᱞ ᱵᱩᱨᱩ ᱨᱮ, ᱚᱱᱟᱨᱮ ᱪᱮᱫ ᱛᱟᱦᱮᱱᱟ? ᱟᱨᱮᱞ ᱵᱩᱨᱩ ᱛᱟᱦᱮᱱᱟ᱾ ᱚᱱᱟ ᱟᱨᱮᱞ ᱵᱩᱨᱩ ᱨᱮᱫᱚ ᱪᱮᱫ ᱠᱚ ᱛᱟᱦᱮᱱᱟ? ᱢᱩᱴᱠᱩᱨᱤ, ᱫᱷᱤᱨᱤ, ᱜᱤᱛᱤᱞ ᱮᱢᱟᱱ ᱠᱚ ᱢᱮᱱᱟᱜ ᱟᱠᱟᱫᱟ᱾ ᱮᱵᱟᱨ ᱚᱱᱟ ᱫᱚᱨᱭᱟ ᱛᱟᱞᱟᱨᱮ ᱡᱤᱞᱤᱧ ᱚᱠᱛᱚ ᱛᱮ ᱡᱟᱣᱨᱟ ᱡᱟᱣᱨᱟ ᱛᱮ ᱵᱷᱩᱴᱟᱹᱜ ᱜᱟᱱ ᱥᱮ ᱵᱷᱩᱴᱟᱹᱜ ᱟᱱ ᱚᱛ ᱢᱩᱴᱷᱟᱹᱱ ᱛᱮᱭᱟᱨᱚᱜᱼᱟ᱾ ᱚᱱᱟᱜᱮ ᱛᱟᱹᱯᱩᱜ ᱫᱩᱢᱦᱤ ᱥᱮ ᱥᱟᱵᱢᱟᱨᱡᱽᱰ ᱵᱮᱝᱠ ᱠᱚ ᱢᱮᱛᱟᱜᱼᱟ᱾ ᱡᱮᱞᱮᱠᱟ ᱦᱩᱭᱩᱜ ᱠᱟᱱᱟ ᱜᱨᱮᱱᱰ ᱵᱮᱝᱠ, ᱰᱩᱜᱟᱨᱥ ᱵᱮᱝᱠ ᱮᱢᱟᱱ ᱪᱮ ᱛᱟᱹᱯᱩᱜ ᱫᱩᱢᱦᱤ ᱠᱚ᱾ ᱛᱟᱨᱯᱚᱨᱮ ᱱᱟᱜ ᱚᱱᱠᱟᱱᱟᱜ ᱠᱟᱹᱴᱤᱡ ᱠᱩᱠᱞᱤ, ᱟᱨᱮᱞ ᱯᱟᱹᱪᱨᱤ ᱚᱠᱟ ᱠᱚ ᱢᱮᱛᱟᱜᱼᱟ? ᱟᱭᱤᱥ ᱣᱟᱞ᱾ ᱠᱚᱧᱮ ᱟᱴᱞᱟᱱᱴᱤᱠ ᱚᱜᱚᱢ ᱫᱚᱨᱭᱟ ᱨᱮᱱᱟᱜ ᱥᱩᱢᱮᱨᱩ ᱴᱚᱴᱷᱟ ᱠᱷᱚᱱ ᱦᱮᱡ ᱟᱱ ᱞᱮᱵᱨᱟᱰᱟᱨ ᱥᱨᱳᱛ ᱨᱮᱱᱟᱜ ᱨᱮᱭᱟᱲᱟᱱ ᱜᱟᱹᱦᱤᱨ ᱦᱟᱹᱨᱭᱟᱹᱲ ᱨᱚᱝ ᱟᱱ ᱫᱟᱜ ᱟᱨ ᱡᱚᱜᱚ ᱫᱚᱨᱭᱟ ᱥᱩᱛ ᱨᱮᱱᱟᱜ ᱞᱚᱞᱚ ᱟᱱ ᱜᱟᱹᱦᱤᱨ ᱱᱤᱞ ᱫᱟᱜ ᱚᱨᱚᱥ ᱯᱚᱨᱚᱥ ᱩᱞᱴᱟᱹᱣ ᱱᱟᱠᱷᱟ ᱠᱤᱱ ᱵᱚᱦᱮᱞ ᱟᱠᱟᱱᱟ᱾ ᱱᱚᱣᱟ ᱵᱟᱱᱟᱨ ᱥᱮᱫ ᱪᱟᱞᱟᱣᱟᱱ ᱥᱩᱛ ᱛᱟᱞᱟᱨᱮ ᱢᱤᱫᱴᱟᱝ ᱱᱤᱨᱫᱤᱥᱴᱚ ᱥᱤᱢᱟᱹ ᱜᱟᱲ ᱧᱮᱞ ᱧᱟᱢᱚᱜᱼᱟ᱾ ᱱᱚᱣᱟ ᱜᱮ, ᱱᱤᱭᱟᱹ ᱥᱤᱢᱟᱹ ᱜᱟᱲ ᱜᱮ ᱟᱨᱮᱞ ᱯᱟᱹᱪᱨᱤ ᱥᱮ ᱟᱭᱤᱥ ᱣᱟᱞ ᱠᱚ ᱢᱮᱛᱟᱜᱼᱟ᱾ ᱥᱤᱡᱤᱜᱤ ᱪᱮᱫ ᱠᱟᱱᱟ ᱥᱮ ᱥᱤᱡᱤᱜᱤ ᱚᱠᱟ ᱠᱚ ᱢᱮᱛᱟᱜᱼᱟ? ᱡᱟᱡᱟᱹᱞ ᱥᱟᱬᱮᱥ ᱞᱮᱠᱟᱛᱮ ᱵᱮᱲᱟ, ᱪᱟᱸᱫᱚ ᱟᱨ ᱫᱷᱟᱹᱨᱛᱤ ᱟᱡᱟᱜ ᱠᱩᱠᱷᱤ ᱰᱟᱦᱟᱨ ᱢᱟᱸᱰᱨᱟᱣ ᱟᱛᱮ ᱡᱚᱠᱷᱚᱱ ᱪᱟᱸᱫᱚ ᱛᱟᱞᱢᱟ, ᱫᱷᱟᱹᱨᱛᱤ ᱛᱟᱞᱢᱟ ᱟᱨ ᱵᱮᱲᱟ ᱛᱟᱞᱢᱟ ᱢᱤᱫ ᱨᱟᱹᱭᱞᱟᱹ ᱜᱟᱲ ᱵᱩᱴᱟᱹ ᱨᱮᱠᱚ ᱛᱟᱦᱮᱱᱟ, ᱚᱱᱟ ᱵᱩᱴᱟᱹ ᱥᱮ ᱴᱷᱟᱶ ᱜᱮ ᱥᱤᱡᱤᱜᱤ ᱠᱚ ᱢᱮᱛᱟᱜᱼᱟ᱾ ᱱᱚᱣᱟ ᱵᱩᱴᱟᱹ ᱨᱮᱱᱟᱜ ᱵᱟᱨᱭᱟ ᱡᱚᱜᱚ ᱪᱟᱱᱟᱪ ᱢᱮᱱᱟᱜᱼᱟ, ᱥᱤᱨᱛᱟᱹᱞ ᱵᱮᱲᱟ, ᱫᱚᱥᱟᱨᱟᱜ ᱫᱚ ᱦᱩᱭᱩᱜ ᱠᱟᱱᱟ ᱠᱷᱤᱪᱲᱤ ᱥᱮ ᱥᱟᱯᱟᱫ ᱵᱮᱲᱟ᱾ ᱯᱟᱹᱦᱤᱞᱟᱜ ᱵᱚᱱ ᱧᱮᱞ ᱮᱫᱟ, ᱛᱟᱦᱞᱮ ᱯᱟᱹᱦᱤᱞᱟᱜ ᱫᱚ ᱪᱮᱫ ᱦᱩᱭᱩᱜ ᱠᱟᱱᱟ? ᱥᱤᱨᱛᱟᱹᱞ ᱵᱮᱲᱟ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱟᱢᱵᱟᱥ ᱩᱭᱩᱥ ᱨᱮ ᱪᱟᱸᱫᱚ ᱟᱨ ᱵᱮᱲᱟ ᱫᱷᱟᱹᱨᱛᱤ ᱢᱤᱫ ᱥᱮᱡ ᱨᱮᱠᱚ ᱛᱟᱦᱮᱱ ᱛᱮ ᱱᱤᱭᱟᱹ ᱵᱩᱴᱟᱹ ᱫᱚ ᱥᱤᱨᱛᱟᱹᱞ ᱵᱮᱲᱟ ᱠᱚ ᱢᱮᱛᱟᱜᱼᱟ᱾ ᱫᱚᱥᱟᱨᱟᱜ ᱫᱚ ᱚᱠᱟᱴᱟᱜ ᱦᱩᱭᱩᱜ ᱠᱟᱱᱟ? ᱫᱚᱥᱟᱨᱟᱜ ᱫᱚ ᱢᱮᱱᱟᱜ ᱠᱟᱫᱟ ᱪᱮᱫ? ᱠᱷᱤᱪᱲᱤ ᱥᱮ ᱥᱟᱯᱟᱫ ᱵᱮᱲᱟ᱾ ᱱᱚᱣᱟᱴᱟᱜ ᱫᱚ ᱚᱠᱟᱴᱟᱜ ᱠᱚ ᱢᱮᱛᱟᱜ ᱠᱟᱱᱟ? ᱯᱩᱱᱩᱭ ᱩᱭᱩᱥ ᱨᱮ ᱫᱷᱟᱹᱨᱛᱤ, ᱪᱟᱸᱫᱚ ᱟᱨ ᱵᱮᱲᱟ ᱮᱠᱟᱞ ᱛᱟᱞᱟ ᱨᱮᱠᱚ ᱛᱟᱦᱮᱱ ᱛᱮ ᱱᱤᱭᱟᱹ ᱵᱩᱴᱟᱹ ᱫᱚ ᱠᱷᱤᱪᱲᱤ ᱥᱮ ᱥᱟᱯᱟᱫ ᱠᱚ ᱢᱮᱛᱟᱜᱼᱟ᱾ ᱢᱟ ᱛᱚᱵᱮ ᱱᱤᱭᱟᱹ ᱠᱷᱟᱴᱚ ᱢᱟᱪᱷᱟ ᱠᱩᱠᱞᱤ ᱛᱮᱞᱟ ᱫᱚ ᱱᱤᱭᱟᱹ ᱢᱚᱬᱮ ᱜᱚᱴᱟᱝ ᱜᱤᱧ ᱛᱮᱭᱟᱨ ᱠᱟᱜ ᱛᱟᱵᱚ ᱛᱟᱦᱮᱱᱟ᱾ ᱢᱚᱡᱽ ᱛᱮᱵᱚ ᱟᱸᱡᱚᱢ ᱞᱮᱠᱷᱟᱡ ᱜᱮ ᱢᱟ ᱱᱤᱭᱟᱹ ᱫᱚ ᱠᱟᱹᱢᱤ ᱨᱮ ᱞᱟᱜᱟᱣ ᱟᱵᱚᱱᱟ᱾ ᱚᱠᱚᱭ ᱠᱚ ᱱᱤᱛ ᱦᱟᱹᱵᱤᱡ ᱫᱚ ᱵᱟᱯᱮ ᱧᱮᱞ ᱠᱟᱜ ᱛᱟᱵᱚᱱᱟ ᱥᱮ ᱧᱮᱞ ᱦᱤᱲᱤᱧ ᱠᱟᱜ ᱛᱟᱦᱮᱱ ᱛᱟᱵᱚᱱᱟ ᱠᱚ, ᱩᱱᱠᱩ ᱠᱚ ᱡᱩᱫᱤ ᱵᱚ ᱵᱟᱲᱟᱭ ᱦᱚᱪᱚ ᱞᱮᱵᱚᱱ ᱠᱷᱟᱡ ᱥᱮ ᱵᱚ ᱥᱮᱭᱟᱨ ᱟᱠᱚ ᱠᱷᱟᱡ, ᱛᱟᱦᱞᱮ ᱟᱨᱦᱚᱸ ᱢᱟ ᱵᱚᱱ ᱠᱩᱨᱩᱢᱩᱴᱩ ᱫᱟᱲᱮᱭᱟᱜᱼᱟ᱾